ᱵᱷᱤᱛᱤᱨ ᱜᱮ ᱠᱚᱨᱟᱣ ᱫᱚᱨᱠᱟᱨ ᱜᱮᱭᱟ᱾ बदमाशी मत करना कोई, हाँ? ठीक है। शांत रहो, हाँ। अगर ᱟᱨ ᱱᱚᱜᱼᱚᱭ ᱪᱟᱸᱫᱚ ᱨᱟᱠᱟᱵ ᱮᱱᱟ, ᱪᱮᱫ ᱞᱮᱠᱟ ᱧᱮᱞᱚᱜ ᱠᱟᱱᱟ ᱦᱟᱱᱮ᱾ ᱱᱚᱜᱼᱚᱭ ᱠᱟᱹᱴᱤᱡ ᱯᱩᱨᱟᱹ ᱛᱟᱨᱟᱥᱤᱧ ᱛᱮ ᱥᱮᱛᱟᱜ ᱥᱮᱛᱟᱜ ᱨᱮ᱾ ᱟᱨ ᱱᱚᱜᱼᱚᱭ ᱪᱷᱳᱴᱟ ᱵᱟᱪᱪᱟ ᱦᱮᱡ ᱮᱱᱟ ᱱᱚᱜᱼᱚᱭ ᱱᱚᱸᱰᱮ, ᱱᱚᱜᱼᱚᱭ ᱛᱟᱹᱨᱤᱡ ᱜᱟᱹᱰᱭᱟᱹ ᱱᱚᱸᱰᱮ ᱟᱹᱜᱩ᱾ ᱵᱟᱥ ᱜᱟᱹᱰᱤ ᱠᱚ ᱨᱟᱠᱟᱵ ᱠᱟᱱᱟ᱾ ᱥᱟᱹᱜᱩᱱ ᱥᱮᱛᱟᱜ ᱢᱮᱱ ᱢᱮ᱾ ᱥᱟᱹᱜᱩᱱ ᱥᱮᱛᱟᱜ᱾ ᱜᱩᱰ ᱢᱚᱨᱱᱤᱝ ᱢᱮᱱ ᱢᱮ᱾ Good morning. ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱱᱚᱜᱼᱚᱭ ᱱᱤᱛᱚᱜ ᱡᱷᱤᱨᱤ ᱡᱷᱤᱨᱤ ᱪᱟᱸᱫᱚᱭ ᱨᱟᱠᱟᱵ ᱠᱟᱱ ᱜᱮᱭᱟ ᱥᱮ, ᱱᱚᱜᱼᱚᱭ ᱛᱟᱹᱨᱤᱡ ᱛᱟᱨᱟᱥ ᱵᱟᱡᱟᱜ ᱠᱟᱱᱟ ᱥᱮ᱾ ᱟᱹᱰᱤ ᱪᱮᱦᱨᱟ᱾ ᱟᱨ ᱱᱚᱛᱮ ᱨᱮ ᱟᱹᱰᱤ ᱪᱮᱦᱨᱟ ᱵᱩᱡᱷᱟᱹᱜᱼᱟ, ᱪᱮᱬᱮ ᱠᱚ ᱫᱚᱢᱮ ᱪᱮᱦᱨᱟ ᱨᱟᱜᱟ ᱠᱚ, ᱱᱟᱱᱟ ᱦᱩᱱᱟᱹᱨ ᱪᱮᱬᱮ ᱠᱚ, ᱡᱚᱛᱚ ᱞᱮᱠᱟᱱ ᱪᱮᱬᱮ ᱠᱚ᱾ ᱮᱥᱮ ᱵᱩᱡᱷᱟᱹᱜᱼᱟ, ᱵᱩᱨᱩ ᱫᱷᱟᱨᱮ ᱨᱮ ᱢᱤᱱᱟᱹᱧ ᱞᱮᱠᱟ ᱵᱩᱡᱷᱟᱹᱜᱼᱟ ᱥᱮ, ᱟᱹᱰᱤ ᱪᱮᱦᱨᱟ ᱵᱩᱡᱷᱟᱹᱜᱼᱟ᱾ ᱛᱚ ᱱᱚᱛᱮ ᱨᱮ ᱱᱚᱜᱼᱚᱭ ᱫᱮᱠᱷᱟᱭ, ᱱᱚᱜᱼᱚᱭ ᱵᱟᱦᱟ ᱟᱹᱰᱤ ᱪᱮᱦᱨᱟ ᱯᱷᱩᱴᱟᱹᱣ ᱟᱠᱟᱱᱟ, ᱱᱚᱜᱼᱚᱭ ᱚᱨᱮᱧᱡᱽ ᱠᱟᱞᱟᱨ ᱠᱟᱱᱟ ᱱᱚᱣᱟ ᱫᱚ, ᱱᱤᱛᱚᱜ ᱥᱮᱬᱟ ᱤᱭᱟᱹ ᱠᱟᱱᱟ᱾ ᱟᱨ ᱱᱚᱛᱮ ᱨᱮ ᱫᱚᱢᱮ ᱜᱟᱱ ᱱᱚᱣᱟ ᱢᱮᱱᱟᱜ ᱜᱮᱭᱟ, ᱱᱚᱜᱼᱚᱭ ᱛᱟᱨᱮ ᱱᱚᱜᱼᱚ ᱱᱟ, ᱱᱚᱣᱟ ᱦᱚᱸ ᱟᱹᱰᱤ ᱜᱟᱱ ᱯᱷᱩᱴᱟᱹᱣ ᱞᱮᱱᱟ ᱦᱮᱸ ᱥᱮ, ᱫᱚᱢᱮ ᱜᱟᱱ ᱯᱷᱩᱴᱟᱹᱣ ᱞᱮᱱᱟ᱾ ᱛᱚ ᱱᱤᱛᱚᱜ ᱫᱚ ᱜᱚᱥᱚ ᱪᱟᱵᱟᱭᱮᱱᱟ, ᱱᱚᱜᱼᱚ ᱱᱟ ᱠᱚᱨᱮ ᱱᱚᱜᱼᱚᱭ ᱛᱟᱨᱮ ᱜᱚᱥᱚ ᱪᱟᱵᱟᱭᱮᱱᱟ᱾ ᱛᱚ ᱱᱚᱜᱼᱚᱭ ᱟᱨ ᱱᱚᱣᱟ ᱫᱚ ᱦᱚᱯᱚᱱ ᱤᱭᱟᱹ ᱠᱟᱱ ᱜᱮᱭᱟ, ᱰᱟᱞᱮ ᱠᱟᱱ ᱜᱮᱭᱟ ᱥᱮ, ᱛᱚ ᱥᱮᱬᱟ ᱰᱟᱞᱮ ᱵᱟᱝ ᱠᱟᱱᱟ᱾ ᱛᱚ ᱟᱹᱰᱤ ᱪᱮᱦᱨᱟ ᱯᱷᱩᱴᱟᱹᱜᱼᱟ, ᱱᱩᱱᱟᱹᱜ ᱥᱮᱬᱟ ᱥᱮᱬᱟ ᱯᱷᱩᱴᱟᱹᱜᱼᱟ᱾ ᱛᱚ ᱱᱤᱛᱚᱜ ᱫᱤᱱ ᱨᱟᱵᱟᱝ ᱫᱤᱱ ᱦᱟᱸᱜ, ᱟᱨ ᱥᱤᱛᱩᱝ ᱫᱤᱱ ᱠᱟᱹᱴᱤᱡ ᱦᱚᱯᱚᱱ ᱦᱚᱯᱚᱱ ᱯᱷᱩᱴᱟᱹᱜᱼᱟ᱾ ᱛᱚ ᱟᱹᱰᱤ ᱪᱮᱦᱨᱟ ᱧᱮᱞᱚᱜ ᱠᱟᱱᱟ ᱱᱮᱛᱟᱨ᱾ ᱦᱮᱸ, ᱱᱚᱰᱮ ᱜᱮ ᱢᱤᱫᱴᱤᱡ ᱨᱤᱞ ᱠᱚᱨᱟᱣ ᱠᱟᱜ ᱟᱹᱧ, ᱧᱮᱞ ᱜᱮ ᱛᱤᱥ ᱤᱭᱟᱹ ᱚᱱᱟ ᱥᱮ, ᱟᱹᱰᱤ ᱪᱮᱦᱨᱟ, ᱫᱚᱢᱮ ᱪᱮᱦᱨᱟ ᱵᱟᱦᱟ ᱞᱮᱱᱟ ᱛᱚ ᱩᱱ ᱥᱚᱢᱚᱭ ᱛᱚ ᱚᱱᱟ ᱵᱟᱹᱧ ᱟᱯᱞᱳᱰ ᱟᱠᱟᱫᱼᱟ᱾ ᱟᱨ ᱪᱮᱬᱮ ᱨᱟᱜ ᱞᱮᱠᱟ ᱱᱚᱣᱟ ᱰᱟᱹᱨ ᱠᱚ ᱨᱟᱜᱮᱜᱼᱟᱭ, ᱫᱚᱢᱮ ᱨᱟᱜᱟ ᱠᱚ᱾ ᱟᱨ ᱱᱚᱜᱼᱚᱭ ᱛᱟᱨᱮ, ᱱᱚᱜᱼᱚ ᱱᱚᱣᱟ ᱫᱟᱨᱮ, ᱪᱮᱫ ᱫᱟᱨᱮ ᱞᱮ, ᱱᱚᱣᱟ ᱫᱟᱨᱮ ᱤᱧ ᱱᱚᱣᱟ ᱵᱞᱚᱜ ᱨᱮ ᱧᱮᱞ ᱟᱠᱟᱫ ᱜᱮᱭᱟ ᱯᱮ ᱥᱮ, ᱱᱚᱣᱟ ᱨᱟᱱ ᱫᱟᱨᱮ ᱠᱟᱱᱟ ᱦᱮᱸ ᱥᱮ, ᱱᱚᱣᱟ ᱨᱟᱱ ᱫᱟᱨᱮ ᱠᱟᱱ ᱜᱮᱭᱟ ᱱᱚᱜᱼᱚᱭ ᱛᱟᱨᱮ᱾ ᱟᱨ ᱦᱮᱸ ᱥᱮ, ᱛᱚ ᱱᱚᱣᱟ ᱨᱟᱱ ᱛᱟᱦᱮᱱᱟ ᱟᱹᱰᱤ ᱜᱟᱱ, ᱱᱚᱣᱟ ᱢᱤᱫᱴᱤᱡ, ᱤᱧ ᱫᱚ ᱢᱤᱫᱴᱤᱡ ᱨᱮᱱᱟᱜ ᱨᱟᱱ ᱤᱭᱟᱹ ᱠᱟᱛᱷᱟᱧ ᱞᱟᱹᱭ ᱞᱮᱜᱮ᱾ ᱡᱮᱭᱥᱮ ᱠᱤ ᱞᱚᱜ ᱟᱵᱚ, ᱵᱮᱥᱤ ᱥᱮᱬᱟ ᱞᱚᱜ ᱟᱵᱚ, ᱛᱚ ᱚᱱᱟ ᱨᱮ ᱱᱚᱣᱟ ᱨᱤᱫ ᱠᱟᱛᱮ ᱛᱟᱯᱟᱜ ᱫᱟᱲᱮᱭᱟᱜᱼᱟ ᱵᱚᱱ, ᱦᱮᱸ ᱥᱮ᱾ ᱛᱤᱦᱤᱧ ᱫᱚ ᱚᱱᱟ ᱜᱮ ᱛᱟᱦᱮᱸ ᱮᱢ ᱞᱟᱹᱭ, ᱦᱮᱸ ᱥᱮ᱾ ᱟᱨ ᱛᱚ ᱯᱷᱤᱨ ᱦᱮᱢᱵᱨᱚᱢ ᱠᱤᱪᱮᱱ ᱪᱮᱱᱮᱞ ᱨᱮ ᱧᱮᱞ ᱠᱮᱜ ᱤᱧ ᱫᱚᱢᱮ ᱜᱟᱱ ᱱᱚᱣᱟ ᱨᱮᱱᱟᱜ ᱜᱩᱱ ᱠᱟᱱ ᱜᱮ, ᱛᱚ ᱚᱱᱟ ᱫᱟᱨᱮ ᱠᱟᱱ ᱠᱷᱟᱱ ᱢᱟ, ᱦᱮᱸ ᱥᱮ, ᱟᱹᱰᱤ ᱱᱟᱯᱟᱭ ᱜᱮ᱾ ᱛᱚ ᱴᱨᱟᱭ ᱦᱩᱭᱩᱜᱼᱟ, ᱦᱮᱸ ᱥᱮ, ᱪᱷᱳᱴᱟ ᱢᱳᱴᱟ ᱤᱭᱟᱹ ᱠᱚᱨᱮ, ᱡᱮᱭᱥᱮ ᱱᱚᱣᱟ ᱡᱚᱢ, ᱢᱚᱛᱞᱚᱵ ᱡᱮᱭᱥᱮ ᱞᱟᱡ ᱦᱟᱹᱥᱩ ᱠᱚᱨᱮ ᱡᱚᱢ ᱦᱚᱸᱢ ᱫᱟᱲᱮᱭᱟᱜ ᱜᱮᱭᱟ, ᱟᱨ ᱵᱚᱦᱚᱜ ᱦᱟᱹᱥᱩ ᱠᱚᱨᱮ ᱞᱟᱜᱟᱣ ᱦᱚᱸᱢ ᱫᱟᱲᱮᱭᱟᱜ ᱜᱮᱭᱟ ᱥᱮ᱾ ᱛᱚ ᱚᱱᱟ ᱟᱹᱰᱤ ᱠᱤᱪᱷᱩ ᱢᱮᱱᱟᱜᱼᱟ ᱥᱮ ᱚᱱᱟᱨᱮ᱾ ᱛᱚ ᱤᱧ ᱴᱨᱟᱭ ᱜᱮᱞᱟᱧ ᱮᱠᱵᱟᱨ ᱟᱨ ᱧᱮᱞ ᱦᱩᱭᱩᱜᱼᱟ᱾ ᱨᱟᱱ ᱫᱟᱨᱮ ᱠᱷᱟᱱ ᱟᱹᱰᱤ ᱜᱮ ᱱᱟᱯᱟᱭ᱾ ᱱᱚᱰᱮ ᱫᱚᱢᱮ ᱜᱟᱱ ᱨᱚᱦᱚᱭ ᱠᱟᱜ ᱟᱨ ᱱᱚᱰᱮ ᱟᱹᱰᱤ ᱜᱟᱱ ᱦᱚᱯᱚᱱ ᱟᱠᱟᱫ ᱠᱚᱣᱟ᱾ ᱱᱚᱜᱼᱚᱭ ᱛᱟᱨᱤᱡ ᱢᱟᱲᱟᱝ ᱦᱚᱸ ᱵᱞᱚᱜ ᱨᱮ ᱱᱚᱣᱟ ᱨᱮᱱᱟᱜ ᱮᱢ ᱟᱠᱟᱫ ᱜᱤᱭᱟᱹᱧ, ᱦᱮᱸ ᱥᱮ᱾ ᱟᱨ ᱪᱮᱬᱮ ᱠᱚ ᱚᱠᱟ ᱪᱟᱵᱟᱭᱮᱱᱟ ᱠᱚ, ᱵᱟᱠᱚ ᱧᱮᱞᱚᱜ ᱠᱟᱱᱟ᱾ ᱨᱟᱜ ᱫᱚ ᱟᱸᱡᱚᱢᱚᱜ ᱠᱟᱱᱟ, ᱧᱮᱞ ᱵᱟᱠᱚ ᱧᱮᱞᱚᱜ ᱠᱟᱱᱟ᱾ ᱛᱤ ᱠᱚ ᱥᱚᱡᱷᱮ ᱠᱟᱱᱟ᱾ ᱴᱷᱤᱠ ᱜᱮᱭᱟ ᱜᱟᱛᱮ ᱠᱚ, ᱟᱨ ᱱᱤᱛᱚᱜ ᱞᱟᱛᱟᱨ ᱨᱮᱢᱟ ᱠᱟᱹᱢᱤ ᱠᱚᱛᱤᱧ ᱢᱮᱱᱟᱜ ᱜᱮᱭᱟ᱾ ᱪᱚᱞᱚ ᱛᱚᱵᱮ ᱞᱟᱛᱟᱨ ᱥᱮᱫ ᱟᱬᱜᱚ ᱦᱩᱭᱩᱜᱼᱟ᱾ ᱵᱟᱠᱚ ᱧᱮᱞᱚᱜ ᱠᱟᱱᱟ, ᱠᱚᱭᱚᱜ ᱵᱟᱲᱟ ᱠᱚᱜᱮᱧ᱾ ᱨᱟᱜ ᱫᱚ ᱟᱸᱡᱚᱢᱚᱜ ᱠᱟᱱᱟ, ᱞᱮᱠᱤᱱ ᱧᱮᱞ ᱫᱚ ᱵᱟᱠᱚ ᱧᱮᱞᱚᱜ ᱠᱟᱱᱟ᱾ ᱦᱟᱱᱮ, ᱦᱟᱱᱮ ᱢᱤᱫᱴᱤᱡ ᱪᱮᱬᱮ ᱦᱟᱹᱱᱤ ᱛᱟᱨᱮ᱾ ᱦᱟᱹᱱᱤ ᱚᱠᱟ ᱥᱮᱫ ᱩᱰᱟᱹᱣᱮᱱᱟᱭ? ᱪᱚᱞᱚ, ᱟᱨ ᱴᱷᱤᱠ ᱜᱮᱭᱟ, ᱛᱚᱵᱮ ᱛᱮᱦᱮᱧ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ, ᱦᱟᱞᱠᱟ ᱦᱟᱞᱠᱟ ᱜᱮ᱾ ᱛᱚ ᱠᱟᱹᱢᱤ ᱠᱚ ᱢᱮᱱᱟᱜᱼᱟ ᱟᱹᱰᱤ ᱜᱟᱱ, ᱪᱚᱞᱚ ᱱᱤᱛᱚᱜ ᱠᱟᱹᱢᱤ ᱦᱩᱭᱩᱜᱼᱟ᱾ ᱪᱮᱬᱮ ᱠᱚ ᱵᱟᱠᱚ ᱧᱮᱞᱚᱜ ᱠᱟᱱᱟ, ᱧᱮᱞ ᱵᱟᱲᱟᱜ ᱠᱚᱜᱮ᱾ ᱴᱮᱴᱮ ᱴᱮᱴᱮ ᱟᱸᱡᱚᱢᱚᱜ ᱠᱟᱱᱟ᱾ ᱟᱨ ᱚᱱᱛᱮ ᱱᱤᱛᱚᱜ ᱚᱱᱮ ᱪᱩᱨᱩ ᱪᱩᱨᱩ ᱪᱮᱬᱮ ᱠᱚᱠᱚ ᱨᱟᱜᱮᱜᱼᱟ ᱥᱮ᱾ ᱱᱤᱛᱚᱜ ᱵᱮᱠ ᱠᱟᱛᱮ ᱫᱮᱠᱷᱟᱣᱮᱱᱟ᱾ ᱟᱨ ᱱᱤᱛᱚᱜ ᱞᱟᱛᱟᱨ ᱢᱩ ᱨᱮ ᱪᱮᱫ ᱥᱟᱢᱵᱟᱣ ᱟᱠᱟᱫ ᱱᱩᱭ ᱧᱮᱞᱮ ᱢᱮ᱾ ᱱᱟᱭ ᱛᱟᱨᱮ᱾ ᱦᱟᱱᱮ᱾ ᱪᱤᱢᱴᱟᱹ ᱚᱰᱚᱠ ᱢᱮ, ᱪᱤᱢᱴᱟᱹ᱾ ᱪᱮᱫ ᱛᱮ ᱪᱤᱢᱴᱟᱹ ᱚᱰᱚᱠ? ᱵᱟᱭ ᱚᱰᱚᱠ᱾ ᱩᱵ, ᱩᱵ ᱪᱤᱢᱴᱟᱹ ᱦᱟᱸᱜ᱾ ᱚᱱᱟ ᱛᱚ ᱵᱟᱭ ᱥᱟᱢᱵᱟᱜᱼᱟ᱾ ᱪᱤᱠᱟᱹ ᱦᱚᱸ ᱵᱟᱭ ᱥᱟᱢᱵᱟᱜᱼᱟ᱾ ᱤᱧ ᱛᱮᱜᱮ ᱤᱭᱟᱹᱭ ᱢᱮ᱾ ᱟᱹᱜᱩᱭ ᱢᱮᱥᱮ ᱦᱟᱸᱜ᱾ ᱵᱟᱭ ᱥᱟᱢᱵᱟᱭ ᱛᱟᱢ ᱠᱟᱱᱟ ᱥᱮ? ᱪᱮᱫ ᱢᱩ ᱠᱚ ᱛᱟᱢ ᱵᱟᱭ ᱮᱥᱮᱫᱚᱜᱼᱟ? ᱱᱚᱣᱟ ᱛᱮ ᱥᱟᱢᱵᱟᱣ ᱢᱮ᱾ ᱟᱞᱚᱢ ᱥᱟᱭᱮᱫᱟ᱾ ऐसे करो, ऐसे करो, ऐसे करो। ना, ऐसे करो। ᱪᱮᱫ ᱪᱤᱠᱟᱹᱢ ᱥᱟᱢᱵᱟᱣᱮᱜᱼᱟ ᱛᱚ, ᱦᱮᱸ? ᱥᱟᱵ᱾ ऐसे सांस लो, ऐसे बाहर निकालो। ऐसे करो। ᱮ ᱵᱟᱵᱟ ᱨᱮ, ᱩᱱᱟᱹᱜ ᱵᱷᱤᱛᱨᱤ ᱠᱷᱟᱹᱲ ᱟᱠᱟᱜᱼᱟ᱾ ᱢᱟᱥᱮ, ᱵᱚᱦᱩᱛ ᱤᱭᱟᱹ ᱜᱤᱫᱽᱨᱟᱹ ᱠᱟᱱᱟᱭ ᱱᱩᱭ ᱫᱚ᱾ ᱪᱤᱠᱟᱹᱭ ᱠᱷᱟᱹᱲ ᱠᱮᱜᱼᱟ ᱟᱫᱚ? ᱞᱟᱛᱟᱨ ᱥᱮᱫ ᱠᱷᱚᱱ ᱤᱭᱟᱹᱭ ᱢᱮ᱾ ᱟᱨᱚ ᱵᱤᱠᱤᱲ ᱠᱮᱜᱼᱟ, ᱠᱚᱨᱟᱣ ᱫᱚᱨᱠᱟᱨ ᱜᱮᱭᱟ᱾ बाबा, अभी मत करना कुछ, हाँ? ठीक है, तुम शांत रहो, हाँ? ᱟᱨ ᱠᱷᱟᱹᱲ ᱠᱮᱜᱼᱟ᱾ निकल जाएगा। ᱢᱟᱲᱟᱝ ᱚᱸᱰᱮ ᱛᱟᱦᱮᱸ ᱠᱟᱱᱟ ᱛᱟᱦᱮᱸᱫ᱾ ये है बच्चा तो हम देखो ना, हाँ। अरे वाह, कितना बहादुर है तू, थोड़ा सा भी नहीं रो रहा। निकलेगा। निकलेगा। अरे वो सट गया है। डॉक्टर दादा है ना। इस बच्चा को गौर से, अभी चेहरा नहीं दिखा रहा है। नहीं तो इंजेक्शन मिलेगा। यही वो बदमाश बच्चा। ᱵᱟᱹᱵᱩ ᱛᱟᱞᱮ ᱱᱩᱭ ᱨᱩᱴᱤ ᱡᱚᱢ ᱪᱷᱩᱴᱟᱹᱣ ᱮᱱᱟ᱾ ᱟᱨ ᱛᱮᱦᱮᱧ ᱫᱚ ᱡᱟᱹᱯᱤᱫ ᱧᱚᱜ ᱞᱟᱭ, ᱟᱨ ᱵᱟᱠᱷᱟᱱ ᱮᱭᱥᱮ ᱡᱟᱹᱯᱤᱫ ᱜᱮ ᱵᱟᱝ ᱡᱟᱹᱯᱤᱫᱟ᱾ ᱟᱥᱩ ᱛᱮᱢ ᱡᱟᱹᱯᱤᱫ ᱠᱮᱭᱟ ᱥᱮ ᱵᱟᱹᱵᱩ? ᱨᱩᱴᱤ ᱡᱚᱢ ᱪᱷᱩᱴᱟᱹᱣ ᱮᱱᱟ᱾ ᱟᱫᱚ ᱞᱟᱸᱫᱟᱭᱟ, ᱞᱟᱸᱫᱟᱭᱟ ᱪᱮᱫ ᱞᱮᱠᱟ ᱱᱩᱭ ᱞᱟᱸᱫᱟᱭᱟ᱾ ᱵᱚᱫᱢᱟᱥ ᱨᱮ ᱫᱚ᱾ ᱜᱤᱛᱤᱡ ᱟᱠᱟᱱᱟ ᱱᱤᱛᱚᱜ᱾ ᱨᱩᱴᱤ ᱠᱚ ᱡᱚᱢ ᱦᱩᱭ ᱠᱮᱜᱼᱟᱭ, ᱜᱤᱛᱤᱡ ᱟᱠᱟᱱᱟ ᱥᱮ᱾ ᱟᱨ ᱤᱧ ᱵᱟᱝ ᱵᱟᱝ ᱛᱮ ᱛᱮᱦᱮᱧᱟᱜ ᱵᱷᱤᱰᱤᱭᱳ ᱦᱚᱸ ᱮᱰᱤᱴᱤᱝ ᱮᱱ ᱜᱮ, ᱦᱮᱸ ᱥᱮ? रोटी खाए हैं। ᱨᱩᱴᱤ ᱡᱚᱢ ᱟᱠᱟᱫ᱾ ᱢᱮᱱ ᱞᱮᱱ ᱛᱟᱦᱮᱸᱫ ᱱᱤᱭᱟᱹ ᱢᱚᱨᱱᱤᱝ ᱴᱟᱭᱤᱢ ᱜᱮ ᱛᱟᱦᱮᱸ ᱠᱚᱜᱼᱟ, ᱯᱷᱤᱨ ᱥᱮᱠᱮᱱᱰ ᱴᱟᱭᱤᱢ ᱠᱚ ᱵᱞᱚᱜ ᱠᱚ ᱠᱚᱨᱟᱣ ᱛᱟᱦᱮᱸᱫ ᱥᱮ᱾ ᱛᱚ ᱵᱟᱝ ᱵᱟᱝ ᱛᱮ ᱟᱹᱰᱤ ᱜᱮ ᱡᱤᱞᱤᱧ ᱮᱱᱟ᱾ ᱟᱨ ᱪᱤᱠᱟ ᱱᱚᱝᱠᱟ ᱜᱮ ᱦᱩᱭᱮᱱᱟ᱾ ᱵᱟᱹᱵᱩ ᱥᱟᱞᱟᱜ ᱛᱟᱦᱮᱱ ᱚᱠᱚᱭ ᱦᱚᱸ ᱵᱟᱞᱮ ᱩᱭᱦᱟᱹᱨᱟ ᱱᱚᱝᱠᱟ᱾ ᱨᱩᱴᱤ ᱡᱚᱢ ᱵᱚᱫᱢᱟᱥ ᱠᱟᱱᱟ᱾ ᱦᱳᱭ ᱛᱚ ᱨᱩᱴᱤ ᱡᱚᱢ ᱟᱠᱟᱫ ᱜᱮᱭᱟᱢ᱾ ᱛᱚ ᱯᱷᱟᱥᱴ ᱴᱟᱭᱤᱢ ᱰᱚᱠᱴᱚᱨ ᱚᱲᱟᱜ ᱤᱫᱤ ᱞᱮᱫᱮ, ᱱᱚᱰᱮ ᱵᱟᱭ ᱫᱟᱲᱮᱭᱟᱫᱮᱭᱟ ᱟᱞᱮ ᱥᱮᱫ, ᱱᱚᱣᱟ ᱞᱳᱠᱟᱞ ᱨᱮᱜᱮ᱾ ᱯᱷᱤᱨ ᱩᱥᱠᱮ ᱵᱟᱫ ᱥᱮᱠᱮᱱᱰ ᱴᱟᱭᱤᱢ, ᱥᱮᱠᱮᱱᱰ ᱰᱚᱠᱴᱚᱨ ᱤᱫᱤ ᱠᱮᱫᱮᱭᱟᱞᱮ ᱥᱮ, ᱛᱚ ᱚᱸᱰᱮ ᱫᱚ ᱩᱰᱩᱠ ᱠᱮᱫᱟ᱾ ᱟᱨ ᱵᱟᱝᱠᱷᱟᱱ ᱫᱚ ᱥᱤᱫᱷᱟᱹ ᱦᱚᱥᱯᱤᱴᱟᱞ ᱤᱫᱤ ᱠᱮᱫᱮᱭᱟ, ᱚᱱᱟ ᱦᱚᱥᱯᱤᱴᱟᱞ ᱤᱫᱤ ᱠᱮᱫ ᱢᱮ ᱚᱱᱟ ᱥᱮ? ᱦᱳᱭ, ᱪᱚᱠᱞᱮᱴ ᱮ ᱡᱚᱢ᱾ ᱱᱚᱣᱟ ᱠᱷᱚᱱ ᱦᱚᱸᱠᱚ ᱜᱮᱫ ᱠᱮᱫᱮᱭᱟ, ᱱᱚᱰᱮ ᱱᱚᱝᱠᱟ ᱛᱮᱦᱚᱸ ᱠᱚ ᱜᱮᱫ ᱠᱮᱫᱮᱭᱟ᱾ ᱟᱨ 1 ᱢᱤᱱᱤᱴ ᱞᱟᱹᱜᱤᱫ ᱟᱞᱮ ᱵᱚᱛᱚᱨ ᱞᱮ ᱧᱮᱞ ᱠᱮᱫᱟ᱾ ᱟᱞᱮ ᱚᱲᱟᱜ ᱨᱮ ᱱᱚᱝᱠᱟ ᱦᱟᱫᱥᱟ ᱠᱚ, ᱚᱲᱟᱜ ᱨᱮ ᱱᱚᱝᱠᱟ ᱦᱟᱫᱥᱟ ᱠᱚ ᱵᱟᱝ ᱦᱩᱭ ᱠᱟᱱᱟ ᱥᱮ, ᱯᱷᱟᱥᱴ ᱴᱟᱭᱤᱢ ᱜᱮ ᱱᱩᱭ ᱥᱟᱞᱟᱜ ᱦᱩᱭᱩᱜ ᱠᱟᱱᱟ᱾ ᱟᱨ ᱥᱟᱨᱟᱫᱤᱱ ᱜᱮ ᱟᱞᱮ ᱥᱟᱞᱟᱜ ᱜᱮ ᱛᱟᱦᱮᱱᱟᱭ, ᱛᱟᱦᱮᱸ ᱫᱚ, ᱠᱤᱱᱛᱩ ᱢᱤᱫ ᱦᱚᱲ ᱛᱤᱨᱮ ᱪᱚ ᱰᱷᱤᱞᱟᱹ ᱜᱚᱫᱚᱜ ᱜᱮᱭᱟ, ᱵᱟᱞᱮ ᱢᱮᱱ ᱠᱮᱭᱟ᱾ ᱛᱮᱦᱮᱧ ᱫᱚ ᱵᱚᱛᱚᱨ ᱦᱚᱸ ᱵᱚᱛᱚᱨ ᱧᱚᱜ ᱮᱱᱟᱭ ᱯᱟᱞᱮ᱾ ᱚᱱᱟ ᱱᱤᱛᱚᱜ ᱫᱚ ᱵᱟᱝ ᱵᱚᱫᱢᱟᱥ ᱠᱟᱱᱟᱭ, ᱮᱠᱫᱚᱢ ᱟᱫᱚ ᱱᱤᱛᱚᱜ ᱴᱷᱤᱠ ᱜᱮᱭᱟ, ᱦᱮᱸ ᱥᱮ᱾ ᱟᱨ ᱱᱤᱛᱚᱜ ᱨᱟᱱ ᱠᱚ ᱟᱹᱜᱩ ᱟᱠᱟᱫ ᱛᱟᱭᱟᱞᱮ᱾ ᱵᱮᱥ ᱨᱟᱱ ᱟᱹᱜᱩ ᱫᱚ ᱧᱮᱞᱟ ᱫᱚ, ᱨᱟᱱ ᱟᱹᱜᱩ ᱛᱟᱢ ᱫᱚ᱾ ᱤᱧ ᱨᱟᱱ ᱠᱚ ᱮᱢ ᱟᱠᱟᱫ ᱛᱟᱭᱟ᱾ ᱫᱟᱜ ᱟᱹᱜᱩᱭ ᱢᱮ᱾ ᱱᱚᱜᱼᱚᱭ ᱛᱟᱹᱨᱤᱡ᱾ ᱱᱚᱣᱟ ᱫᱚ ᱱᱚᱰᱮ ᱯᱟᱥᱮ ᱦᱟᱹᱥᱩᱭᱮᱭᱟ ᱥᱮ ᱵᱷᱤᱛᱤᱨ ᱯᱟᱥᱮ ᱵᱟᱡᱟᱣ ᱮᱢᱟᱱ ᱟᱠᱟᱱᱟ ᱥᱮ, ᱛᱚ ᱚᱱᱟ ᱞᱟᱹᱜᱤᱫ ᱡᱚᱠᱷᱚᱱ ᱚᱰᱚᱠ ᱥᱚᱢᱚᱭ ᱥᱮ ᱚᱱᱟ ᱤᱭᱟᱹ ᱛᱮᱠᱚ ᱚᱰᱚᱠ ᱜᱮᱭᱟ, ᱚᱰᱚᱠ ᱠᱮᱫᱮᱭᱟ ᱠᱚ ᱪᱷᱩᱴᱟᱹ ᱛᱮᱜᱮ, ᱛᱚ ᱮᱱᱨᱮᱦᱚᱸ ᱯᱟᱥᱮ ᱵᱟᱡᱟᱣ ᱮᱢᱟᱱ ᱠᱟᱱᱟ ᱞᱟᱹᱜᱤᱫ᱾ ᱱᱚᱣᱟ ᱫᱚ ᱦᱟᱹᱥᱩ ᱞᱟᱹᱜᱤᱫ᱾ ᱟᱨ ᱚᱱᱟ ᱥᱮᱬᱟ ᱥᱮᱬᱟ ᱠᱤᱱ लगाना है, यहाँ पर लगाना है। हाँ, लगाना है, खाना है, लगाना नहीं है इसको। ये देख, ये रान है, रान। ᱱᱚᱣᱟ ᱦᱚᱸ, ᱱᱚᱣᱟ ᱡᱚᱢ ᱨᱟᱱ ᱠᱟᱱ ᱜᱮᱭᱟ, ᱞᱟᱜᱟᱣ ᱨᱟᱱ ᱠᱚᱫᱚ ᱵᱟᱝ᱾ ᱟᱨ ᱱᱤᱭᱟᱹ, ᱭᱟᱱᱤ ᱠᱤ ᱯᱮᱭᱟ ᱨᱮᱜᱮ 600 ᱴᱟᱠᱟ ᱵᱤᱞ ᱮᱱᱟ᱾ प्यार है। ओला दिल लगाता है, तो हम ओला लगाते हैं। ᱮᱱᱟᱝ ᱦᱩᱱᱟᱹᱝ ᱡᱚᱢ ᱦᱮᱡ ᱛᱚᱨᱟ, ᱦᱮᱡ ᱛᱚᱨᱟ ᱫᱚ ᱡᱟᱹᱯᱤᱫ ᱠᱮᱜᱼᱟ, ᱥᱤᱫᱷᱟᱹ ᱦᱮᱡ ᱛᱚᱨᱟ ᱡᱟᱹᱯᱤᱫ ᱩᱛᱟᱹᱨ ᱠᱮᱜᱼᱟᱭ᱾ ᱱᱤᱛᱚᱜ ᱮᱱᱟᱝ ᱵᱮᱨᱮᱫ ᱠᱟᱱᱟᱭ, ᱱᱟᱥᱛᱟ ᱦᱩᱭᱱᱟ, ᱱᱤᱛᱚᱜ ᱦᱟᱸᱜ ᱫᱟᱠᱟ ᱡᱚᱢ ᱠᱟᱱᱟ, ᱴᱷᱤᱠ ᱜᱮᱭᱟ᱾ ᱫᱟᱠᱟ ᱡᱚᱢ ᱞᱟᱹᱜᱤᱫ ᱡᱚᱢ ᱩᱥᱠᱩ ᱫᱚ᱾ ᱴᱷᱤᱠ ᱜᱟᱛᱮ ᱠᱚ, ᱛᱮᱦᱮᱧ ᱮᱱᱟ ᱨᱮᱜᱮ ᱞᱤᱧ ᱢᱩᱪᱟᱹᱫ᱾ ᱴᱷᱤᱠ ᱜᱮᱭᱟ, ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱵᱟᱝ ᱵᱟᱝ ᱨᱮ ᱯᱷᱩᱞ ᱵᱷᱤᱰᱤᱭᱳ ᱠᱚᱨᱟᱣ ᱠᱮᱫ ᱟᱹᱧ᱾ ᱟᱨ ᱵᱟᱹᱵᱩ ᱱᱚᱜᱼᱚᱭ ᱫᱩᱲᱩᱵ ᱛᱚ᱾ दीदी, नहीं, दीदी, केला तोड़ दिया। ᱟᱨ ᱛᱮᱦᱮᱧ ᱫᱚ ᱯᱩᱨᱟᱹ ᱱᱟᱨᱵᱷᱟᱥ ᱨᱮᱜᱮ ᱢᱮᱱᱟᱭᱟ᱾ ᱵᱚᱫᱢᱟᱥ ᱦᱚᱸ ᱚᱱᱠᱟ ᱵᱟᱢ ᱵᱚᱫᱢᱟᱥ ᱠᱟᱱᱟ ᱛᱚ, ᱚᱸᱰᱮ ᱠᱷᱚᱱ ᱦᱮᱡ ᱠᱟᱛᱮ ᱟᱫᱚ ᱚᱸᱰᱮ ᱵᱟᱡᱟᱣ ᱮᱱᱟ, ᱵᱚᱛᱚᱨ ᱛᱮ ᱫᱟᱜ ᱞᱮᱱᱟ᱾ ᱥᱮ ᱵᱚᱛᱚᱨ ᱛᱮ ᱥᱮ? ᱟᱨ ᱯᱷᱟᱥᱴ ᱴᱟᱭᱤᱢ᱾ ᱟᱨ ᱵᱮᱥᱤ ᱵᱞᱚᱜ ᱠᱚ ᱵᱟᱹᱧ ᱠᱚᱨᱟᱣ ᱞᱮᱫᱟ, ᱪᱤᱠᱟᱹᱛᱮ ᱢᱳᱵᱟᱭᱤᱞ ᱦᱚᱸ ᱵᱟᱹᱧ ᱤᱫᱤ ᱞᱮᱫᱟ ᱛᱟᱦᱮᱸ ᱥᱮ ᱦᱚᱨᱚᱵᱚᱨᱚ ᱛᱮ, ᱛᱚ ᱵᱟᱹᱵᱩ ᱤᱫᱤ ᱞᱮᱫᱟ, ᱩᱱᱤ ᱴᱷᱮᱱ ᱜᱮ ᱮᱴᱟᱜ ᱨᱮᱧ ᱠᱟᱸᱥᱟ ᱤᱭᱟᱹ ᱠᱞᱤᱯ ᱠᱚᱨᱟᱣ ᱞᱮᱫᱟ ᱵᱟᱥ᱾